ᱪᱚᱣᱠᱤᱫᱟᱨ ᱵᱟᱦᱟᱞᱤ ᱵᱟᱝ ᱧᱟᱢ ᱟᱠᱟᱫ ᱠᱷᱟᱹᱛᱤᱨ ᱛᱮ ᱥᱮ ᱡᱚᱭᱮᱱᱤᱝ ᱵᱟᱝ ᱧᱟᱢ ᱟᱠᱟᱫ ᱠᱷᱟᱹᱛᱤᱨ ᱛᱮ ᱱᱤᱛᱚᱜ ᱯᱟᱹᱴᱷᱩᱣᱟᱹ ᱠᱚ ᱫᱷᱟᱨᱱᱟ ᱨᱮ᱾ ᱥᱟᱱᱛᱟᱲ ᱜᱟᱛᱟᱠ ᱨᱮᱱ ᱦᱚᱲ ᱵᱮᱱᱟᱣ ᱮᱱᱟᱭ ᱡᱮᱠ ᱵᱳᱨᱰ ᱨᱤᱱᱤᱡ ᱯᱟᱨᱥᱮᱡ ᱜᱚᱢᱠᱮ᱾ ᱦᱩᱞᱜᱟᱹᱨᱤᱭᱟᱹ ᱠᱚ ᱫᱤᱥᱟᱹ ᱩᱱᱩᱭᱦᱟᱹᱨ ᱠᱮᱫ ᱠᱚᱣᱟ᱾ ᱱᱤᱛᱚᱜ ᱠᱷᱚᱵᱚᱨ ᱥᱟᱢᱮᱞᱟᱭ ᱛᱮ᱾ ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱟᱞᱤ GRD news ᱨᱮ᱾ ᱤᱧ ᱜᱮ ᱥᱤᱵᱩ ᱦᱮᱢᱵᱨᱚᱢ᱾ ᱱᱤᱛᱟᱜ ᱡᱟᱦᱟᱸ ᱜᱤᱨᱤᱰᱤ ᱠᱷᱚᱱ ᱢᱤᱫ ᱢᱟᱨᱟᱝ ᱠᱷᱚᱵᱚᱨ ᱟᱵᱚ ᱠᱚ ᱛᱟᱞᱟᱨᱮ ᱥᱮᱴᱮᱨ ᱟᱠᱟᱱᱟ, ᱡᱟᱦᱟᱸ ᱫᱚ ᱜᱤᱨᱤᱰᱤ ᱡᱮᱞᱟ ᱨᱮᱭᱟᱜ ᱪᱚᱣᱠᱤᱫᱟᱨ ᱵᱟᱦᱟᱞᱤ ᱤᱫᱤ ᱠᱟᱛᱮ, ᱡᱟᱦᱟᱸ ᱫᱚ ᱡᱷᱟᱲᱠᱷᱚᱸᱰ ᱯᱚᱱᱚᱛ ᱨᱮᱵᱚᱱ ᱧᱮᱞ ᱞᱮᱜᱼᱟ ᱡᱮ ᱟᱹᱰᱤᱜᱟᱱ ᱡᱮᱞᱟ ᱠᱚᱨᱮ ᱜᱮ ᱪᱚᱣᱠᱤᱫᱟᱨ ᱵᱟᱦᱟᱞᱤ ᱤᱫᱤ ᱠᱟᱛᱮ ᱵᱷᱮᱠᱮᱱᱥᱤ ᱥᱚᱨᱠᱟᱨ ᱯᱟᱦᱴᱟ ᱥᱮᱫ ᱠᱷᱚᱱ ᱚᱰᱚᱠ ᱞᱮᱱᱟ᱾ ᱚᱱᱟ ᱨᱮᱭᱟᱜ ᱡᱟᱦᱟᱸ ᱛᱟᱦᱮᱸ ᱠᱟᱱᱟ ᱵᱟᱪᱷᱱᱟᱣ ᱠᱟᱹᱢᱤ ᱦᱚᱨᱟ ᱫᱚ ᱡᱮᱞᱮᱠᱟ ᱡᱮ ᱢᱟᱲᱟᱝ ᱵᱤᱱᱤᱰ ᱦᱩᱭᱩᱜᱼᱟ, ᱤᱱᱟᱹ ᱛᱟᱭᱚᱢ ᱵᱤᱱᱤᱰ ᱨᱮ ᱯᱟᱥ ᱟᱠᱟᱱ ᱯᱟᱹᱴᱷᱩᱣᱟᱹ ᱠᱚ ᱞᱟᱹᱜᱤᱫ ᱫᱳᱲ ᱥᱮ ᱯᱷᱤᱡᱤᱠᱟᱞ, ᱱᱚᱝᱠᱟ ᱠᱟᱛᱮ ᱢᱮᱰᱤᱠᱟᱞ ᱡᱟ ᱠᱚ ᱯᱨᱚᱠᱨᱤᱭᱟ ᱢᱮᱱᱟᱜᱼᱟ, ᱚᱱᱟ ᱠᱚ ᱛᱟᱞᱟ ᱛᱮ ᱯᱩᱨᱟᱹᱣ ᱞᱮᱠᱷᱟᱱ ᱩᱱᱠᱩ ᱡᱟᱦᱟᱸᱭ ᱯᱟᱥ ᱟᱠᱟᱱ ᱯᱟᱹᱴᱷᱩᱣᱟᱹ ᱠᱚ ᱞᱟᱹᱜᱤᱫ ᱫᱚ ᱥᱮ ᱩᱱᱠᱩ ᱫᱚ ᱪᱚᱣᱠᱤᱫᱟᱨ ᱞᱟᱹᱜᱤᱫ ᱛᱮ ᱡᱚᱭᱮᱱᱤᱝ ᱠᱚ ᱧᱟᱢᱟ ᱢᱮᱱᱛᱮ᱾ ᱢᱮᱱᱠᱷᱟᱱ ᱜᱤᱨᱤᱰᱤ ᱡᱮᱞᱟ ᱨᱮ ᱯᱚᱞᱚᱢᱮᱱ ᱚᱠᱛᱮ ᱵᱤᱱᱤᱰ ᱨᱮ ᱯᱟᱥ ᱞᱮᱱ ᱠᱟᱱ ᱯᱟᱹᱴᱷᱩᱣᱟᱹ ᱠᱚ, ᱡᱟᱦᱟᱸ ᱫᱚ ᱚᱱᱟ ᱛᱟᱭᱚᱢ ᱯᱷᱤᱡᱤᱠᱟᱞ ᱥᱮ ᱥᱟᱨᱤᱨᱤᱠ ᱡᱟᱦᱟᱸ ᱵᱚᱱ ᱢᱮᱱ ᱫᱟᱲᱮᱭᱟᱜᱼᱟ, ᱩᱱᱠᱩᱣᱟᱜ ᱢᱮᱰᱤᱠᱟᱞ, ᱚᱱᱟ ᱠᱚᱨᱮ ᱯᱟᱥ ᱟᱠᱟᱱ ᱯᱟᱹᱴᱷᱩᱣᱟᱹ ᱠᱚ ᱱᱤᱛ ᱫᱷᱟᱹᱵᱤᱡ ᱛᱮ ᱡᱚᱭᱮᱱᱤᱝ ᱵᱟᱝ ᱧᱟᱢ ᱟᱠᱟᱫ ᱠᱷᱟᱹᱛᱤᱨ ᱛᱮ ᱱᱤᱛᱚᱜ ᱩᱱᱠᱩ ᱯᱟᱹᱴᱷᱩᱣᱟᱹ ᱱᱤᱛᱚᱜ ᱠᱚ ᱧᱮᱞᱚᱜ ᱠᱟᱱᱟ ᱡᱮ ᱫᱷᱟᱨᱱᱟ ᱯᱨᱚᱫᱚᱨᱥᱚᱱ ᱨᱮᱠᱚ ᱫᱩᱲᱩᱵ ᱟᱠᱟᱱᱟ DC office ᱥᱟᱢᱟᱝ ᱨᱮ᱾ ᱩᱱᱠᱩᱣᱟᱜ ᱢᱟᱝ ᱡᱮ ᱞᱚᱜᱚᱱ ᱠᱷᱚᱱ ᱞᱚᱜᱚᱱ ᱪᱚᱣᱠᱤᱫᱟᱨ ᱵᱟᱦᱟᱞᱤ ᱨᱮ ᱡᱚᱭᱮᱱᱤᱝ ᱠᱚ ᱧᱟᱢ ᱢᱟ ᱢᱮᱱᱛᱮ᱾ ᱡᱷᱟᱲᱠᱷᱚᱸᱰ ᱯᱚᱱᱚᱛ ᱨᱮᱭᱟᱜ ᱢᱤᱫ ᱢᱟᱨᱟᱝ ᱠᱷᱚᱵᱚᱨ ᱞᱮᱠᱟᱛᱮ ᱵᱟᱲᱟᱭ ᱧᱟᱢᱚᱜ ᱠᱟᱱᱟ, ᱡᱟᱦᱟᱸ ᱫᱚ ᱡᱷᱟᱲᱠᱷᱚᱸᱰ ᱵᱳᱨᱰ ᱢᱮᱱ ᱫᱟᱲᱮᱭᱟᱜ ᱵᱚᱱ, ᱡᱮᱠ ᱵᱳᱨᱰ ᱨᱮᱱ ᱯᱟᱨᱥᱮᱛ ᱜᱚᱢᱠᱮ ᱞᱮᱠᱟᱛᱮ ᱵᱟᱪᱷᱱᱟᱣ ᱮᱱᱟ ᱢᱤᱫ ᱥᱟᱱᱛᱟᱲ ᱜᱟᱛᱟᱠ ᱨᱮᱱ ᱦᱚᱲ ᱢᱟᱱᱚᱛᱟᱱ ᱰᱚᱠᱴᱚᱨ ᱱᱟᱴᱩᱣᱟ ᱦᱟᱸᱥᱫᱟᱜ ᱜᱚᱢᱠᱮ᱾ ᱩᱲᱤᱥᱥᱟ ᱠᱷᱚᱱᱟᱜ ᱢᱤᱫ ᱢᱟᱨᱟᱝ ᱠᱷᱚᱵᱚᱨ, ᱡᱟᱦᱟᱸ ᱫᱚ ᱯᱚᱞᱚᱢᱮᱱ 6 ᱯᱷᱮᱵᱽᱨᱩᱣᱟᱨᱤ ᱦᱤᱞᱳᱜ ᱜᱩᱸᱰᱩᱨᱤᱭᱟᱹ ᱰᱟᱹᱦᱤ ᱨᱮ ᱦᱩᱞᱜᱟᱹᱨᱤᱭᱟᱹ ᱠᱚ ᱩᱭᱦᱟᱹᱨ ᱠᱮᱫ ᱠᱚᱣᱟ᱾ ᱡᱟᱦᱟᱸᱭ ᱦᱩᱞᱜᱟᱹᱨᱤᱭᱟᱹ ᱫᱚ ᱯᱚᱞᱚᱢᱮᱱ 6 ᱯᱷᱮᱵᱽᱨᱩᱣᱟᱨᱤ ᱦᱤᱞᱳᱜ ᱜᱩᱸᱰᱩᱨᱤᱭᱟᱹ ᱰᱟᱹᱦᱤ ᱨᱮᱠᱚ ᱩᱭᱦᱟᱹᱨ ᱠᱮᱫ ᱠᱚᱣᱟ, ᱡᱟᱦᱟᱸ ᱫᱚ ᱚᱸᱰᱮ ᱡᱤᱭᱟᱹᱛ ᱞᱮᱱ ᱵᱤᱨ ᱵᱟᱱᱴᱟ ᱦᱩᱞᱜᱟᱹᱨᱤᱭᱟᱹ ᱠᱚᱠᱚ ᱩᱱᱩᱭᱦᱟᱹᱨ ᱠᱮᱫ ᱠᱚᱣᱟ᱾ ᱡᱤᱭᱟᱹᱛ ᱞᱮᱱ ᱠᱚ, ᱚᱱᱟ ᱫᱚ ᱦᱩᱭ ᱞᱮᱱᱟ 6 ᱯᱷᱮᱵᱽᱨᱩᱣᱟᱨᱤ 1949 ᱥᱟᱞᱮ ᱨᱮ, ᱡᱟᱦᱟᱸ ᱦᱩᱞᱜᱟᱹᱨᱤᱭᱟᱹ ᱠᱚᱣᱟᱜ ᱢᱮᱱ ᱛᱟᱦᱮᱸ ᱠᱟᱱᱟ ᱡᱮ ᱢᱚᱭᱩᱨᱵᱷᱚᱸᱡᱽ ᱯᱚᱱᱚᱛ ᱢᱮᱱᱛᱮ ᱵᱟᱪᱷᱱᱟᱣᱚᱜ ᱢᱟ ᱥᱮ ᱯᱚᱱᱚᱛ ᱢᱮᱱᱛᱮ ᱵᱮᱱᱟᱜ ᱢᱟ ᱢᱮᱱᱛᱮ, ᱟᱨ ᱡᱩᱫᱤ ᱯᱚᱱᱚᱛ ᱞᱮᱠᱟᱛᱮ ᱵᱟᱝ ᱵᱮᱱᱟᱜ ᱮᱱᱠᱷᱟᱱ ᱵᱤᱦᱟᱨ ᱯᱚᱱᱚᱛ ᱨᱮ ᱢᱮᱥᱟᱜ ᱢᱟ ᱢᱮᱱᱛᱮ᱾ ᱢᱮᱱᱠᱷᱟᱱ ᱩᱱ ᱚᱠᱛᱮ ᱳᱰᱤᱥᱟ ᱥᱚᱨᱠᱟᱨ ᱥᱮ ᱳᱰᱤᱥᱟ ᱥᱚᱨᱠᱟᱨ ᱥᱮᱫ ᱠᱷᱚᱱ ᱯᱩᱞᱤᱥ ᱟᱛᱮ ᱚᱸᱰᱮ ᱜᱩᱞᱤ ᱵᱟᱹᱨᱩᱫ ᱦᱩᱭ ᱞᱮᱱᱟ᱾ ᱚᱱᱟᱨᱮ ᱟᱹᱰᱤᱜᱟᱱ ᱥᱟᱱᱛᱟᱲ ᱟᱹᱫᱤᱵᱟᱹᱥᱤ ᱠᱚ ᱡᱤᱭᱟᱹᱛ ᱞᱮᱱᱟ᱾ ᱩᱱᱠᱩ ᱩᱱᱩᱭᱦᱟᱹᱨ ᱥᱮ ᱩᱱᱠᱩ ᱥᱚᱨᱚᱜᱽᱯᱩᱨᱤ ᱨᱮ ᱩᱱᱠᱩᱣᱟᱜ ᱡᱤᱣᱤ ᱥᱩᱞᱩᱠ ᱱᱤᱨᱟᱹᱭ ᱨᱮ ᱛᱟᱦᱮᱱ ᱢᱟ, ᱩᱱᱠᱩ ᱩᱭᱦᱟᱹᱨ ᱞᱟᱹᱜᱤᱫ ᱛᱮ ᱜᱟᱫᱮᱞ ᱜᱟᱫᱮᱞ ᱥᱟᱱᱛᱟᱲ ᱦᱚᱲ ᱠᱚ ᱡᱟᱣᱨᱟ ᱞᱮᱱᱟ ᱫᱚᱨᱤᱭᱟᱹ ᱰᱟᱹᱦᱤ ᱨᱮ᱾ ᱱᱚᱝᱠᱟ ᱜᱮ ᱫᱤᱱᱟᱹᱢ ᱦᱤᱞᱳᱜ ᱥᱟᱱᱛᱟᱲᱤ ᱛᱮ ᱠᱷᱚᱵᱚᱨ ᱧᱮᱞ ᱞᱟᱹᱜᱤᱫ ᱛᱮ ᱱᱚᱣᱟ ᱥᱟᱱᱛᱟᱲᱤ GRD news subscribe ᱛᱟᱵᱚᱱ ᱯᱮ, ᱥᱟᱶᱛᱮ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ ᱟᱨ ᱞᱟᱭᱤᱠ ᱯᱮ ᱟᱨ ᱟᱯᱮ ᱠᱚᱣᱟᱜ ᱨᱟᱭ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨᱦᱚᱸ ᱱᱚᱝᱠᱟ ᱜᱮᱵᱚᱱ ᱧᱟᱯᱟᱢᱟ ᱱᱟᱣᱟ ᱵᱷᱤᱰᱤᱭᱳ ᱛᱟᱞᱟᱛᱮ᱾ ᱢᱟ ᱮᱱᱠᱷᱟᱱ ᱡᱚᱦᱟᱨ᱾